ᱩᱲᱤᱥᱥᱟ ᱥᱤᱸᱜᱟᱹᱲ ᱯᱟᱨᱜᱟᱱᱟ ᱟᱨ ᱯᱨᱚᱫᱮᱥ ᱥᱚᱵᱷᱟᱯᱚᱛᱤ ᱵᱟᱨᱤᱯᱟᱫᱟ ᱡᱮᱞᱟ ᱯᱟᱦᱴᱟ ᱠᱷᱚᱱ ᱛᱟᱵᱚᱱ ᱥᱟᱱᱟᱢ ᱠᱚ ᱡᱚᱦᱟᱨ᱾ ᱟᱫᱚ ᱟᱵᱚᱭᱤᱡ ᱵᱤᱨ ᱵᱚᱸᱜᱟ ᱱᱮᱛᱨᱩᱛᱛᱚ ᱛᱮ ᱡᱟᱦᱟᱸ ᱵᱚ ᱠᱟᱹᱢᱤ ᱠᱟᱱᱟ ᱵᱷᱟᱨᱚᱛ ᱨᱮᱱᱟᱜ ᱢᱚᱬᱮ ᱜᱚᱴᱟᱝ ᱨᱟᱡᱽ ᱨᱮ, ᱱᱚᱣᱟ ᱠᱟᱹᱢᱤ ᱫᱚ ᱱᱤᱛᱚᱜ ᱥᱚᱢᱟᱡᱽ ᱨᱤᱱ ᱦᱚᱲ ᱦᱚᱸ ᱟᱨ ᱯᱨᱚᱥᱟᱥᱚᱱ ᱨᱤᱱ ᱦᱚᱲ ᱦᱚᱸ ᱟᱨ ᱛᱮᱦᱮᱧ ᱥᱚᱨᱠᱟᱨ ᱦᱚᱲ ᱦᱚᱸ, ᱱᱩᱠᱩ ᱡᱚᱛᱚ ᱠᱚ ᱵᱟᱰᱟᱭ ᱵᱩᱡᱷᱟᱹᱣ ᱠᱮᱫᱟ᱾ ᱢᱟᱱᱮ ᱫᱚ ᱟᱵᱚ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱱᱮᱛᱨᱩᱛᱛᱚ ᱛᱮ ᱡᱟᱦᱟᱸ ᱥᱚᱢᱟᱡᱽ ᱥᱩᱫᱷᱟᱹᱨ ᱵᱚ ᱠᱟᱹᱢᱤ ᱠᱟᱱᱟ, ᱨᱩᱢᱩ, ᱵᱩᱞᱩ, ᱰᱟᱸᱰᱚᱢ, ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱢᱚᱦᱤᱞᱟ ᱵᱟᱨᱚᱱ, ᱢᱟᱱᱚᱵᱤᱠᱚᱛᱟ ᱟᱨ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱨᱮ ᱥᱩᱫᱷᱟᱹᱨ, ᱱᱚᱣᱟ ᱫᱚᱵᱚᱱ ᱠᱟᱹᱢᱤ ᱠᱟᱱᱟ, ᱱᱚᱣᱟ ᱥᱚᱢᱟᱡᱽ ᱨᱮᱱ ᱦᱚᱲ ᱠᱚ ᱵᱟᱲᱟᱭ ᱠᱮᱫᱟ ᱟᱨ ᱯᱨᱚᱥᱟᱥᱚᱱ ᱦᱚᱸ ᱱᱚᱣᱟ ᱠᱚ ᱵᱟᱲᱟᱭ ᱠᱮᱫᱟ᱾ ᱟᱨ ᱟᱵᱚ ᱥᱟᱞᱠᱷᱟᱱ ᱢᱩᱨᱢᱩᱣᱟᱜ ᱱᱮᱛᱨᱩᱛᱛᱚ ᱛᱮᱜᱮ ᱟᱹᱫᱤᱵᱟᱹᱥᱤ ᱥᱚᱢᱟᱡᱟᱜ ᱦᱟᱥᱟ, ᱵᱷᱟᱥᱟ, ᱡᱟᱹᱛᱤ, ᱫᱷᱚᱨᱚᱢ, ᱢᱟᱹᱱ ᱥᱚᱱᱢᱟᱱ, ᱤᱡᱽᱡᱚᱛ ᱟᱨ ᱪᱟᱥᱵᱟᱥ ᱠᱚ ᱵᱟᱧᱪᱟᱜ ᱢᱟ, ᱱᱚᱣᱟ ᱦᱚᱸ ᱛᱮᱦᱮᱧ ᱥᱚᱢᱟᱡᱽ ᱨᱮᱱ ᱦᱚᱲ ᱠᱚ ᱵᱟᱲᱟᱭ ᱠᱮᱫᱟ᱾ ᱟᱫᱚ ᱱᱚᱜᱼᱚᱭ ᱡᱮ ᱦᱟᱹᱞᱤ ᱨᱮ ᱛᱮᱦᱮᱧ ᱟᱵᱚ ᱢᱤᱫᱴᱟᱝ ᱥᱟᱢᱟᱡᱤᱠ ᱵᱟᱥᱚᱱ ᱯᱚᱨᱤᱵᱟᱨ ᱡᱟᱦᱟᱸᱭ ᱠᱚ ᱵᱟᱫ ᱞᱮᱫᱮᱭᱟ 18 ᱵᱚᱨᱥᱚ ᱢᱟᱲᱟᱝ ᱨᱮ, ᱚᱱᱟ ᱫᱚ ᱢᱚᱭᱩᱨᱵᱷᱚᱸᱡᱽ ᱡᱮᱞᱟ ᱨᱮᱱᱟᱜ ᱵᱟᱝᱨᱤᱯᱚᱥᱤ ᱛᱷᱟᱱᱟ, ᱡᱟᱦᱟᱸ ᱠᱤ ᱫᱩᱨᱜᱩᱯᱤᱭᱟᱹ ᱟᱹᱛᱩ ᱨᱮ, ᱚᱱᱟ ᱫᱚ ᱫᱤᱜᱷᱤ ᱜᱨᱟᱢ ᱯᱚᱧᱪᱟᱭᱮᱛ ᱯᱟᱲᱟᱜᱼᱟ᱾ ᱟᱫᱚ ᱩᱱᱤ ᱰᱟᱹᱱ ᱧᱩᱛᱩᱢ ᱛᱮᱠᱚ ᱵᱟᱫ ᱞᱮᱫᱮᱭᱟ᱾ ᱢᱟᱱᱮ ᱚᱡᱷᱟ ᱡᱟᱱ ᱢᱟᱫᱽᱫᱷᱚᱢ ᱛᱮ ᱩᱱᱤ ᱰᱟᱹᱱ ᱠᱚ ᱥᱚᱫᱚᱨ ᱠᱮᱫᱮᱭᱟ᱾ ᱟᱨ ᱰᱟᱹᱱ ᱡᱚᱠᱷᱚᱱ ᱚᱡᱷᱟ ᱠᱤᱱ ᱞᱟᱹᱭ ᱠᱮᱜᱼᱟ, ᱚᱱᱟ ᱟᱹᱛᱩ ᱨᱮ ᱦᱮᱡ ᱠᱟᱛᱮ ᱩᱱᱤ ᱫᱩᱲᱩᱵ ᱠᱟᱛᱮ 25,000 ᱠᱚ ᱡᱩᱨᱤᱢᱟᱱᱟ ᱞᱮᱫᱮᱭᱟ᱾ ᱟᱫᱚ ᱱᱚᱣᱟ ᱢᱟᱢᱞᱟ ᱛᱟᱵᱚ ᱡᱟᱦᱟᱸ ᱟᱵᱚ ᱛᱮᱦᱮᱧ ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱮᱛᱨᱩᱛᱛᱚ ᱛᱮ ᱩᱱᱤ ᱯᱚᱨᱤᱵᱟᱨ ᱜᱚᱲᱚ ᱞᱟᱹᱜᱤᱫ ᱠᱚ ᱜᱚᱲᱚ ᱞᱮᱱᱟ, ᱚᱱᱟ ᱜᱚᱲᱚ ᱨᱮ ᱟᱵᱚ ᱥᱚᱝᱜᱚᱴᱷᱚᱱ ᱪᱮᱛᱟᱱ ᱨᱮᱦᱚᱸ ᱢᱟᱱᱮ ᱠᱤᱪᱷᱤ ᱯᱨᱚᱵᱷᱟᱵᱽ ᱯᱟᱲᱟᱣ ᱞᱮᱱᱟ, ᱡᱟᱦᱟᱸ ᱠᱤ ᱟᱵᱚ ᱚᱱᱟ ᱯᱚᱨᱤᱵᱟᱨ ᱜᱚᱲᱚ ᱨᱮ ᱟᱹᱰᱤ ᱛᱮᱫ ᱠᱚ ᱠᱟᱹᱢᱤ ᱠᱩᱨᱩᱢᱩᱴᱩ ᱞᱮᱫᱟ, ᱡᱟᱦᱟᱸᱛᱮ ᱩᱱᱤ ᱯᱚᱨᱤᱵᱟᱨ ᱫᱚ ᱟᱡᱤᱡ ᱚᱲᱟᱜ ᱦᱚᱲ ᱜᱚᱡ ᱟᱨ ᱢᱚᱲᱟ ᱠᱚ ᱵᱟᱠᱚ ᱛᱚᱯᱟ ᱦᱚᱪᱚᱣᱟᱭ, ᱚᱱᱟ ᱢᱟᱢᱞᱟ ᱫᱚ ᱦᱟᱸᱜ ᱚᱸᱰᱮ ᱫᱚ ᱵᱟᱲᱟᱭ ᱜᱮᱭᱟ᱾ ᱢᱮᱱᱠᱷᱟᱱ ᱱᱚᱣᱟ ᱡᱮ ᱥᱚᱢᱟᱡᱽ ᱥᱩᱫᱷᱟᱹᱨ ᱢᱟᱢᱞᱟ ᱨᱮ ᱟᱵᱚ ᱡᱟᱦᱟᱸ ᱵᱚ ᱠᱟᱹᱢᱤ ᱠᱮᱜᱼᱟ, ᱞᱟᱥᱴ ᱨᱮ ᱜᱚᱢᱠᱮ ᱛᱟᱹᱠᱤᱱᱟᱜ ᱱᱮᱛᱨᱩᱛᱛᱚ ᱩᱱᱤ ᱯᱚᱨᱤᱵᱟᱨ ᱜᱚᱲᱚ ᱞᱟᱹᱜᱤᱫ ᱟᱵᱚ ᱦᱟᱭ ᱠᱳᱨᱴ ᱵᱚ ᱪᱟᱞᱟᱣ ᱞᱮᱱᱟ᱾ ᱢᱮᱱᱠᱷᱟᱱ ᱯᱩᱞᱤᱥ ᱯᱨᱚᱥᱟᱥᱚᱱ ᱠᱚ ᱵᱟᱲᱟᱭ ᱠᱮᱜᱼᱟ, ᱡᱩᱫᱤ ᱥᱮᱸᱜᱮᱞ ᱚᱵᱷᱤᱡᱟᱱ ᱛᱮᱦᱮᱧ ᱱᱚᱣᱟ ᱥᱚᱢᱟᱡᱽ ᱥᱩᱫᱷᱟᱹᱨ ᱠᱟᱹᱢᱤ ᱨᱮ ᱵᱟᱵᱚᱱ ᱜᱚᱲᱚ ᱟᱠᱚᱣᱟ, ᱮᱱᱠᱷᱟᱱ ᱩᱱᱠᱩ ᱟᱨᱚ ᱦᱟᱭ ᱠᱳᱨᱴ ᱠᱚ ᱪᱟᱞᱟᱜ ᱜᱮᱭᱟ᱾ ᱪᱮᱫᱟᱜ ᱜᱚᱢᱠᱮ ᱛᱤᱠᱤᱱᱟᱜ ᱱᱮᱛᱨᱩᱛᱛᱚ ᱛᱮᱫᱚ ᱛᱮᱦᱮᱧ ᱟᱵᱚ ᱯᱩᱨᱟᱹ ᱥᱚᱝᱵᱤᱫᱷᱟᱱ ᱟᱫᱷᱟᱨᱤᱛ ᱛᱮᱵᱚ ᱠᱟᱹᱢᱤ ᱠᱟᱱᱟ᱾ ᱟᱫᱚ ᱱᱚᱣᱟ ᱦᱚᱸ ᱛᱮᱦᱮᱧ ᱯᱨᱚᱥᱟᱥᱚᱱ ᱠᱚ ᱵᱟᱰᱟᱭ ᱠᱟᱱᱟ᱾ ᱟᱫᱚ ᱚᱱᱟ ᱫᱩᱨᱵᱩᱫᱤᱭᱟᱹ ᱡᱟᱦᱟᱸ ᱜᱮ ᱟᱵᱚ ᱯᱷᱚᱭᱥᱟᱞᱟ ᱦᱮᱡ ᱮᱱᱟ ᱦᱟᱭ ᱠᱳᱨᱴ ᱠᱷᱚᱱ, ᱚᱱᱟ ᱯᱚᱨᱮ ᱯᱨᱟᱭ ᱛᱮᱦᱮᱧ ᱠᱷᱚᱱ 10 ᱫᱤᱱ ᱥᱮ 12 ᱫᱤᱱ ᱜᱟᱱ ᱦᱩᱭᱮᱱᱟ, ᱟᱞᱮ ᱥᱟᱨᱚᱥᱠᱚᱬᱟ ᱯᱚᱧᱪᱟᱭᱮᱛ ᱨᱮᱱᱟᱜ, ᱵᱞᱚᱠ ᱨᱮᱱᱟᱜ ᱵᱟᱨᱭᱟ ᱯᱚᱧᱪᱟᱭᱮᱛ ᱨᱮ, ᱢᱟᱱᱮ ᱵᱟᱨᱭᱟ ᱯᱚᱧᱪᱟᱭᱮᱛ ᱨᱮᱱ ᱟᱵᱚ ᱥᱟᱸᱜᱮ ᱟᱹᱫᱤᱵᱟᱹᱥᱤ ᱠᱚ ᱦᱚᱲ ᱠᱚ ᱫᱩᱫᱮᱞᱟ ᱠᱟᱛᱮ ᱯᱩᱞᱤᱥ ᱯᱨᱚᱥᱟᱥᱚᱱ, ᱢᱟᱱᱮ ᱥᱚᱨᱠᱟᱨ ᱥᱮᱫ ᱠᱷᱚᱱ ᱚᱱᱟ ᱢᱤᱫᱴᱟᱝ ᱯᱚᱧᱪᱟᱭᱮᱛ, ᱩᱠᱩᱰᱤᱦᱟᱹ ᱯᱚᱧᱪᱟᱭᱮᱛ ᱚᱯᱷᱤᱥ ᱨᱮ ᱢᱤᱫᱴᱟᱝ ᱜᱟᱯᱟᱞᱢᱟᱨᱟᱣ ᱠᱚ ᱦᱩᱭ ᱞᱮᱱᱟ᱾ ᱟᱨ ᱚᱸᱰᱮ ᱫᱚ ᱡᱚᱛᱚ ᱨᱚᱠᱚᱢ ᱦᱚᱲ ᱠᱚ ᱛᱟᱦᱮᱸ ᱠᱟᱱᱟ, ᱢᱟᱹᱡᱷᱤ ᱢᱟᱦᱟᱡᱚᱱ ᱦᱚᱲ ᱠᱚ ᱛᱟᱦᱮᱸ ᱠᱟᱱᱟ, ᱩᱱᱠᱩ ᱡᱮᱜᱮᱛ ᱟᱥᱲᱟ ᱨᱮᱱ ᱦᱚᱲ ᱠᱚ ᱛᱟᱦᱮᱸ ᱠᱟᱱᱟ, ᱟᱥᱮᱠᱟ ᱨᱮᱱ ᱥᱚᱢᱚᱨᱛᱷᱚᱠ ᱠᱚ ᱛᱟᱦᱮᱸ ᱠᱟᱱᱟ, ᱟᱵᱚ ᱥᱚᱝᱜᱚᱴᱷᱚᱱ ᱦᱚᱲ ᱦᱚᱸᱠᱚ ᱛᱟᱦᱮᱸ ᱠᱟᱱᱟ᱾ ᱟᱫᱚ ᱚᱸᱰᱮ ᱯᱩᱨᱟᱹ ᱟᱵᱚ ᱥᱮᱸᱜᱮᱞ ᱚᱵᱷᱤᱡᱟᱱ ᱨᱮᱱᱟᱜ ᱱᱤᱛᱤ ᱟᱫᱚᱨᱥᱚ, ᱢᱟᱱᱮ ᱥᱚᱢᱟᱡᱽ ᱥᱩᱫᱷᱟᱹᱨ ᱠᱟᱛᱷᱟ ᱩᱱᱠᱩ ᱯᱩᱞᱤᱥ ᱯᱨᱚᱥᱟᱥᱚᱱ ᱴᱷᱮᱱ ᱠᱚ ᱞᱟᱹᱭᱮᱜᱼᱟ ᱡᱮ ᱟᱯᱮᱭᱟᱜ ᱥᱚᱢᱟᱡᱽ ᱨᱮᱫᱚ ᱱᱚᱣᱟ ᱱᱤᱥᱟᱹ ᱠᱚ, ᱡᱟᱦᱟᱸ ᱰᱟᱹᱱ ᱰᱟᱸᱰᱚᱢ ᱯᱟᱨᱚᱢ ᱠᱚ ᱪᱟᱞᱟᱜ ᱠᱟᱱᱟ, ᱱᱚᱣᱟ ᱟᱯᱮ ᱥᱚᱢᱟᱡᱽ ᱨᱮ ᱟᱹᱰᱤ ᱵᱟᱹᱲᱤᱡ ᱪᱟᱞᱟᱜ ᱠᱟᱱᱟ᱾ ᱟᱨ ᱱᱚᱣᱟ ᱥᱩᱫᱷᱟᱹᱨ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱠᱟᱹᱢᱤ ᱠᱟᱱᱟ᱾ ᱱᱚᱣᱟ ᱯᱩᱨᱟᱹ ᱠᱚ ᱱᱟᱜ ᱠᱚ ᱩᱱᱠᱩ ᱥᱟᱸᱜᱮ ᱦᱚᱲ ᱠᱚ ᱱᱚᱰᱮ ᱯᱩᱞᱤᱥ ᱴᱷᱮᱱ ᱨᱤᱯᱳᱨᱴ ᱠᱟᱛᱷᱟ ᱠᱚ ᱫᱚᱦᱚᱭᱮᱫᱟ᱾ ᱚᱱᱠᱟ ᱠᱚ ᱵᱩᱡᱷᱟᱹᱣ ᱵᱟᱲᱟ ᱟᱠᱟᱫ ᱠᱚᱣᱟ᱾ ᱢᱮᱱᱠᱷᱟᱱ ᱟᱯᱮ ᱥᱚᱢᱟᱡᱟᱜ ᱫᱚ ᱢᱤᱫᱴᱟᱝ ᱫᱩᱲᱩᱵ ᱥᱮ ᱚᱫᱷᱤᱠᱟᱨ ᱵᱟᱹᱪᱩᱜ ᱟᱱᱟ, ᱫᱷᱚᱨᱚᱢ ᱠᱟᱛᱷᱟ ᱩᱱᱠᱩ ᱠᱚ ᱞᱟᱹᱭᱟᱫ ᱠᱚᱣᱟ᱾ ᱱᱚᱣᱟ ᱟᱯᱮ ᱵᱟᱹᱪᱩᱜ ᱛᱟᱯᱮ ᱛᱮ ᱟᱯᱮ ᱯᱮ ᱛᱟᱭᱚᱢ ᱪᱟᱵᱟᱜ ᱠᱟᱱᱟ᱾ ᱟᱫᱚ ᱱᱚᱣᱟ ᱫᱚ ᱩᱱᱟᱹᱜ ᱯᱩᱥᱴᱟᱹᱣ ᱩᱛᱟᱹᱨ ᱫᱚ ᱵᱟᱠᱚ ᱞᱟᱹᱭ ᱞᱮᱫᱟ ᱠᱳᱨᱴ ᱥᱮᱱ ᱫᱚ, ᱫᱷᱚᱨᱚᱢ ᱵᱟᱹᱱᱩᱜ ᱛᱟᱯᱮᱭᱟ, ᱟᱯᱮᱭᱟᱜ ᱡᱟᱦᱟᱸ ᱠᱟᱞᱪᱟᱨ ᱠᱚ ᱚᱱᱟ ᱵᱟᱭ ᱵᱟᱧᱪᱟᱜ ᱠᱟᱱᱟ, ᱤᱱᱟᱹ ᱫᱷᱟᱹᱨᱤᱡ ᱚᱱᱟ ᱠᱟᱛᱷᱟ ᱠᱚ ᱞᱟᱹᱭᱟᱫ ᱠᱚᱣᱟ᱾ ᱟᱫᱚ ᱥᱤᱫᱷᱟᱹ ᱦᱚᱸ ᱱᱚᱣᱟ ᱠᱚ ᱢᱮᱱ ᱠᱮᱫᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱟᱹᱰᱤ ᱢᱟᱨᱟᱝ ᱥᱚᱝᱜᱚᱴᱷᱚᱱ ᱠᱟᱱᱟ, ᱟᱨ ᱡᱟᱦᱟᱸᱭ ᱠᱟᱹᱢᱤ ᱠᱟᱱᱟ ᱟᱯᱮ ᱟᱹᱫᱤᱵᱟᱹᱥᱤ ᱥᱚᱢᱟᱡᱽ ᱞᱟᱹᱜᱤᱫ ᱟᱹᱰᱤ ᱵᱮᱥ ᱮ ᱠᱟᱹᱢᱤ ᱠᱟᱱᱟ᱾ ᱯᱩᱨᱟᱹ ᱚᱱᱟ ᱥᱚᱵᱷᱟ ᱨᱮ ᱯᱩᱞᱤᱥ ᱯᱨᱚᱥᱟᱥᱚᱱ ᱥᱮᱱ ᱠᱚ ᱢᱮᱱ ᱠᱮᱜᱼᱟ᱾ ᱟᱫᱚ ᱱᱚᱣᱟ ᱦᱚᱸᱠᱚ ᱢᱮᱱ ᱠᱮᱜᱼᱟ ᱡᱮ ᱱᱟᱨᱟᱭᱚᱱ ᱢᱩᱨᱢᱩ, ᱤᱧᱟᱹᱜ ᱧᱩᱛᱩᱢ ᱠᱚ ᱧᱩᱢ ᱦᱟᱞᱟᱝ ᱠᱮᱜᱼᱟ ᱩᱱᱠᱩ ᱯᱩᱞᱤᱥ ᱵᱟᱞᱟ, ᱡᱮ ᱱᱟᱨᱟᱭᱚᱱ ᱢᱩᱨᱢᱩ ᱡᱟᱦᱟᱸᱭ ᱠᱟᱹᱢᱤ ᱠᱟᱱᱟ ᱟᱹᱰᱤ ᱵᱮᱥ ᱠᱚ ᱠᱟᱹᱢᱤ ᱠᱟᱱᱟ, ᱱᱩᱠᱩᱣᱟᱜ ᱠᱟᱹᱢᱤ ᱨᱮ ᱚᱠᱚᱭ ᱦᱚᱸ ᱵᱟᱯᱮ ᱡᱟᱸᱜᱮ ᱫᱟᱨᱟᱢ ᱫᱟᱲᱮᱭᱟᱜᱼᱟ᱾ ᱟᱨ ᱡᱟᱦᱟᱸᱭ ᱛᱮᱦᱮᱧ ᱱᱚᱣᱟ ᱥᱮᱸᱜᱮᱞ ᱚᱵᱷᱤᱡᱟᱱ ᱥᱮ ᱱᱟᱨᱟᱭᱚᱱ ᱢᱩᱨᱢᱩ ᱛᱟᱠᱚᱣᱟᱜ ᱠᱟᱹᱢᱤ ᱨᱮᱯᱮ ᱡᱟᱸᱜᱮ ᱫᱟᱨᱟᱢᱚᱜᱼᱟ, ᱟᱯᱮ ᱡᱮᱞ ᱪᱟᱞᱟᱜ ᱦᱩᱭᱩᱜᱼᱟ, ᱟᱯᱮ ᱟᱹᱲᱤᱥ ᱛᱮ ᱟᱞᱮ ᱞᱮ ᱵᱚᱲᱦᱮᱜᱼᱟ᱾ ᱱᱚᱣᱟ ᱠᱟᱛᱷᱟ ᱥᱤᱫᱷᱟᱹ ᱚᱱᱟ ᱥᱟᱢᱟᱝ ᱨᱮᱠᱚ ᱢᱮᱱ ᱠᱮᱜᱼᱟ᱾ ᱟᱫᱚ ᱢᱤᱫᱴᱟᱝ ᱦᱚᱲ ᱛᱤᱸᱜᱩ ᱠᱟᱛᱮ, ᱴᱩᱠᱩ ᱟᱹᱛᱩ ᱨᱤᱱᱤᱡ ᱛᱤᱸᱜᱩ ᱠᱟᱛᱮ ᱢᱮᱱ ᱠᱮᱜᱼᱟᱭ ᱡᱮ, "ᱱᱩᱭ ᱢᱟᱭ ᱱᱟᱨᱟᱱ ᱢᱩᱨᱢᱩ ᱢᱟᱭ ᱥᱮᱸᱜᱮᱞ ᱠᱟᱱ ᱫᱚ᱾" ᱤᱱᱟᱹᱠᱷᱟᱱ ᱯᱩᱞᱤᱥ ᱯᱨᱚᱥᱟᱥᱚᱱ ᱚᱱᱟ ᱠᱟᱛᱷᱟ ᱟᱨᱦᱚᱸ ᱨᱤᱯᱤᱴ ᱠᱮᱜᱼᱟ ᱡᱮ, "ᱥᱮᱸᱜᱮᱞ ᱮᱱᱮᱡ ᱡᱟᱦᱟᱸᱭ ᱮᱱᱮᱡ ᱥᱚᱝᱜᱚᱴᱷᱚᱱ ᱮᱱᱮᱡ, ᱢᱮᱱᱠᱷᱟᱱ ᱟᱯᱮ ᱥᱚᱢᱟᱡᱽ ᱞᱟᱹᱜᱤᱫ ᱫᱚ ᱵᱮᱥ ᱠᱚ ᱠᱟᱹᱢᱤ ᱠᱟᱱᱟ᱾ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱟᱯᱮ ᱥᱚᱢᱟᱡᱽ ᱨᱮᱱᱟᱜ ᱵᱟᱹᱲᱤᱡᱟᱜ ᱠᱚ ᱥᱟᱦᱟᱭᱮᱫᱼᱟ, ᱢᱟᱱᱮ ᱱᱤᱥᱟᱹ ᱪᱟᱵᱟ ᱵᱮᱥ ᱠᱚ ᱠᱟᱹᱢᱤ ᱠᱟᱱᱟ᱾" ᱟᱨ ᱱᱚᱝᱠᱟᱛᱮ ᱟᱠᱚᱣᱟᱜ ᱥᱟᱢᱟᱡᱤᱠ ᱠᱟᱹᱢᱤ, ᱵᱤᱦᱟ ᱵᱟᱯᱞᱟ ᱪᱷᱩᱴᱤ ᱠᱚ ᱠᱟᱹᱢᱤ ᱠᱟᱱᱟ᱾ ᱢᱮᱱᱠᱷᱟᱱ ᱱᱚᱣᱟ ᱨᱮ ᱟᱯᱮ ᱡᱟᱦᱟᱸ ᱛᱤᱱᱟᱹᱜ ᱡᱟᱸᱜᱮ ᱫᱟᱨᱟᱢ ᱞᱮ ᱧᱮᱞ ᱧᱟᱢᱮᱜᱼᱟ, ᱱᱚᱣᱟ ᱡᱟᱸᱜᱮ ᱫᱟᱨᱟᱢ ᱫᱚ ᱟᱞᱚ ᱦᱩᱭᱩᱜ ᱢᱟ, ᱵᱟᱠᱷᱟᱱ ᱟᱞᱮ ᱟᱨᱮᱥᱴ ᱛᱮᱞᱮ ᱵᱚᱲᱦᱮᱜᱼᱟ ᱟᱨ ᱟᱞᱮ ᱡᱮᱞ ᱵᱷᱮᱡᱟ ᱛᱮᱞᱮ ᱵᱚᱲᱦᱮᱜᱼᱟ᱾ ᱟᱨ ᱱᱚᱣᱟ ᱦᱚᱸ ᱠᱟᱹᱴᱤᱡ ᱤᱱᱟᱹ ᱯᱚᱨᱮ ᱠᱚ ᱞᱟᱹᱭᱟᱫ ᱠᱚᱣᱟ, ᱟᱨ ᱵᱟᱠᱷᱟᱱ ᱱᱚᱝᱠᱟᱱ ᱥᱟᱡᱟ ᱞᱮ ᱮᱢᱟ ᱯᱮᱭᱟ, ᱟᱯᱮᱭᱟᱜ ᱡᱚᱢ ᱧᱩ ᱠᱷᱚᱨᱪᱚ ᱠᱟᱱᱟ, ᱴᱨᱟᱯᱷᱤᱠ, ᱢᱟᱱᱮ ᱴᱨᱟᱯᱷᱤᱠ ᱠᱚᱨᱮ ᱞᱮ ᱠᱟᱹᱢᱤ ᱦᱚᱪᱚ ᱯᱮᱭᱟ, ᱦᱟᱸᱰᱮ ᱵᱟᱡᱟᱨ ᱠᱚᱨᱮ ᱞᱮ ᱥᱟᱯᱷᱟᱭ ᱦᱚᱪᱚ ᱯᱮᱭᱟ, ᱢᱟᱱᱮ ᱱᱚᱝᱠᱟᱱᱟᱜ ᱟᱯᱮ ᱥᱟᱡᱟ ᱦᱚᱸᱞᱮ ᱮᱢ ᱫᱟᱲᱮᱭᱟᱯᱮᱭᱟ᱾ ᱱᱚᱝᱠᱟ ᱦᱚᱸ ᱩᱱᱠᱩ ᱚᱱᱟ ᱥᱚᱵᱷᱟ ᱨᱮ, 75 ᱥᱚᱵᱷᱟ ᱨᱮ ᱯᱩᱞᱤᱥ ᱯᱨᱚᱥᱟᱥᱚᱱ ᱥᱮᱫ ᱠᱷᱚᱱ ᱠᱚ ᱢᱮᱱ ᱠᱮᱜᱼᱟ᱾ ᱟᱨ ᱚᱸᱰᱮ ᱫᱚ ᱥᱚᱨᱯᱚᱧᱪ ᱦᱚᱸ ᱛᱟᱦᱮᱸ ᱠᱟᱱᱟ ᱟᱨ ᱯᱚᱧᱪᱟᱭᱮᱛ ᱨᱮᱱ ᱡᱮᱛᱮ ᱩᱱᱠᱩ ᱯᱚᱫᱟᱫᱷᱤᱠᱟᱨᱤ ᱦᱚᱸ ᱚᱱᱟ ᱥᱚᱵᱷᱟ ᱨᱮᱠᱚ ᱛᱟᱦᱮᱸ ᱠᱟᱱᱟ᱾ ᱱᱤᱭᱟᱹ ᱜᱮ ᱛᱟᱵᱚᱱ᱾